ᱵᱚᱨᱚᱱ ᱥᱚᱨᱮᱱ ᱧᱩᱛᱩᱢᱟᱱ ᱢᱤᱫᱴᱮᱱ ᱵᱟᱵᱟ ᱦᱚᱲ ᱟᱡ ᱡᱟᱱᱟᱢ ᱵᱟᱵᱟ ᱜᱮ ᱫᱟᱞ ᱜᱚᱡ ᱠᱮᱫᱮᱭᱟ᱾ ᱱᱚᱣᱟ ᱫᱚ ᱠᱷᱚᱵᱚᱨ ᱫᱚ ᱦᱩᱭᱩᱜ ᱠᱟᱱᱟ ᱜᱳᱰᱰᱟ ᱡᱮᱞᱟ ᱠᱷᱚᱱᱟᱜ᱾ ᱟᱫᱚ ᱱᱚᱣᱟ ᱨᱮᱭᱟᱜ ᱯᱷᱩᱴᱟᱹ ᱯᱷᱩᱴᱤ ᱵᱚᱱ ᱵᱟᱲᱟᱭᱟ, ᱚᱱᱟ ᱵᱤᱥᱛᱟᱨ ᱛᱮᱵᱚᱱ ᱵᱟᱲᱟᱭᱟ, ᱱᱚᱣᱟ ᱠᱷᱟᱹᱛᱤᱨ ᱪᱮᱱᱮᱞ ᱥᱟᱵᱥᱠᱨᱟᱭᱤᱵ ᱛᱟᱵᱚᱱ ᱯᱮ ᱟᱨ ᱥᱟᱶᱛᱮ ᱞᱟᱭᱤᱠ ᱛᱚᱨᱟᱭ ᱛᱟᱵᱚᱱ ᱯᱮ᱾ ᱜᱟᱛᱮ ᱠᱚ, ᱱᱚᱣᱟ ᱵᱤᱥᱛᱟᱨ ᱛᱮ ᱱᱚᱣᱟ ᱛᱤᱧ ᱵᱟᱲᱟᱭ ᱦᱚᱪᱚ ᱵᱚᱱᱟ, ᱱᱚᱣᱟ ᱚᱠᱟ ᱡᱟᱭᱜᱟ ᱨᱮ ᱦᱮᱱᱟᱜᱼᱟ, ᱪᱮᱫ ᱠᱷᱟᱹᱛᱤᱨ ᱛᱮ ᱫᱟᱞ ᱜᱚᱡ ᱠᱮᱫᱮᱭᱟ᱾ ᱱᱚᱣᱟ ᱫᱚ ᱦᱩᱭᱩᱜ ᱠᱟᱱᱟ ᱵᱳᱣᱟᱨᱤᱡᱳᱨ ᱛᱷᱟᱱᱟ, ᱡᱮᱞᱟ ᱜᱳᱰᱰᱟ ᱟᱨ ᱫᱷᱩᱱᱫᱟᱨᱤ ᱟᱹᱛᱩ ᱨᱮᱭᱟᱜ ᱠᱟᱱᱟ᱾ ᱟᱨ ᱡᱟᱦᱟᱸᱭ ᱫᱟᱞ ᱜᱚᱡ ᱦᱚᱪᱚᱭᱮᱱ ᱩᱱᱤ ᱫᱚ ᱵᱟᱵᱞᱩ ᱥᱚᱨᱮᱱ ᱟᱨ ᱠᱚᱲᱟ ᱛᱟᱭ ᱫᱚ ᱵᱚᱨᱚᱱ ᱥᱚᱨᱮᱱ᱾ ᱵᱚᱨᱚᱱ ᱥᱚᱨᱮᱱ ᱫᱚ 32 ᱥᱟᱞ ᱨᱮᱱᱮ ᱛᱟᱦᱮᱸ ᱠᱟᱱᱟ ᱟᱨ ᱟᱡ ᱵᱟᱵᱟ ᱫᱚ 60 ᱥᱟᱞ ᱨᱮᱱᱮ ᱛᱟᱦᱮᱸ ᱠᱟᱱᱟ᱾ ᱟᱨ ᱪᱮᱫ ᱞᱮᱠᱟᱛᱮ ᱫᱟᱞ ᱜᱚᱡ ᱠᱮᱫᱮᱭᱟ? ᱱᱚᱣᱟ ᱫᱚ ᱦᱟᱺᱰᱤ ᱧᱩ ᱠᱟᱛᱮ ᱠᱷᱟᱹᱛᱤᱨ ᱛᱮ ᱫᱟᱞ ᱜᱚᱡ ᱠᱮᱫᱮᱭᱟ᱾ ᱦᱟᱺᱰᱤ ᱧᱩ ᱟᱠᱟᱫ ᱛᱟᱦᱮᱱᱟ ᱵᱚᱨᱚᱱ ᱥᱚᱨᱮᱱ ᱫᱚ ᱟᱹᱰᱤ ᱡᱟᱹᱥᱛᱤ ᱜᱮ᱾ ᱟᱨ ᱱᱚᱣᱟ ᱫᱚ ᱦᱟᱺᱰᱤ ᱧᱩ ᱫᱚ ᱱᱚᱝᱠᱟ ᱞᱮᱠᱟᱭ ᱧᱩ ᱠᱮᱫᱟ ᱡᱮ ᱩᱱᱤ ᱫᱚ ᱯᱟᱨᱠᱚᱢ ᱟᱹᱠᱷᱨᱤᱧ ᱮ ᱪᱟᱞᱟᱣ ᱞᱮᱱᱟ ᱟᱨ ᱯᱟᱨᱠᱚᱢ ᱟᱹᱠᱷᱨᱤᱧ ᱠᱟᱛᱮ ᱦᱟᱺᱰᱤ ᱦᱟᱛᱟᱣ ᱠᱮᱫᱟ ᱟᱨ ᱧᱩ ᱠᱮᱫᱟ᱾ ᱟᱨ ᱡᱚᱠᱷᱚᱱᱮ ᱦᱮᱡ ᱮᱱᱟ ᱚᱲᱟᱜ ᱛᱮ ᱟᱨᱦᱚᱸ ᱦᱟᱺᱰᱤ ᱧᱩ ᱵᱟᱝ ᱠᱩᱞᱟᱹᱜ ᱠᱟᱱ ᱛᱟᱭ ᱠᱷᱟᱹᱛᱤᱨ ᱛᱮ ᱟᱨ ᱟᱡ ᱵᱟᱵᱟ ᱯᱚᱭᱥᱟᱭ ᱠᱚᱭᱮ ᱠᱟᱱᱟ᱾ ᱦᱟᱲᱟᱢ ᱦᱚᱲ ᱵᱮᱪᱟᱨᱟ ᱚᱠᱟᱨᱮ ᱧᱟᱢᱟ, ᱵᱟᱭ ᱮᱢ ᱫᱟᱲᱮᱭᱟᱜ ᱠᱷᱟᱹᱛᱤᱨ ᱛᱮ ᱚᱱᱮ ᱫᱟᱞ ᱡᱷᱚᱜᱽᱲᱟ ᱡᱷᱟᱹᱴᱤ ᱦᱩᱭᱱᱟ, ᱨᱚᱲ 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 ᱧᱟᱯᱟᱢ ᱱᱟᱹᱠᱤᱱ᱾ ᱟᱨ ᱚᱱᱮ ᱵᱚᱨᱚᱱ ᱥᱚᱨᱮᱱ ᱫᱚ ᱦᱟᱺᱰᱤ ᱡᱟᱹᱥᱛᱤ ᱧᱩ ᱠᱟᱜ ᱛᱟᱦᱮᱸ ᱠᱟᱱ ᱛᱮ ᱟᱹᱰᱤ ᱡᱟᱹᱥᱛᱤ ᱨᱟᱸᱜᱟᱣ ᱮᱱᱟ ᱟᱨ ᱚᱱᱮ ᱢᱟᱫ ᱮ ᱚᱨ ᱛᱩᱫ ᱠᱟᱛᱮ ᱟᱡ ᱵᱟᱵᱟ ᱜᱮ ᱫᱟᱞ ᱜᱚᱡ ᱠᱮᱫᱮᱭᱟ᱾ ᱟᱨ ᱱᱚᱣᱟ ᱫᱚ ᱠᱷᱚᱵᱚᱨ ᱟᱡ ᱜᱚᱜᱚ ᱜᱮ ᱞᱟᱹᱭ ᱠᱮᱫᱟ ᱟᱨ ᱩᱱᱤᱭᱟᱜ ᱵᱚᱭᱟᱱ ᱟᱫᱷᱟᱨ ᱛᱮᱜᱮ ᱵᱚᱨᱚᱱ ᱥᱚᱨᱮᱱ ᱫᱚ ᱡᱮᱞ ᱨᱮ ᱢᱮᱱᱟᱭᱟ᱾ ᱜᱟᱛᱮ ᱠᱚ, ᱵᱩᱡᱷᱟᱹᱣ ᱫᱟᱲᱮᱭᱟᱜ ᱠᱟᱱᱟ ᱵᱚᱱ ᱱᱤᱛᱚᱜ ᱪᱮᱫ ᱞᱮᱠᱟ ᱟᱵᱚᱣᱟᱜ ᱥᱟᱱᱛᱟᱲ ᱥᱚᱢᱟᱡᱽ ᱪᱟᱞᱟᱜ ᱠᱟᱱᱟ ᱟᱨ ᱪᱮᱫ ᱞᱮᱠᱟ ᱚᱠᱟ ᱫᱤᱥᱟ ᱨᱮ ᱪᱟᱞᱟᱜ ᱠᱟᱱᱟ, ᱮᱠᱮᱱ ᱪᱮᱫ ᱠᱷᱟᱹᱛᱤᱨ ᱛᱮ ᱱᱚᱣᱟ ᱫᱚ ᱪᱟᱞᱟᱜ ᱠᱟᱱᱟ? ᱦᱟᱺᱰᱤ ᱧᱩ ᱠᱷᱟᱹᱛᱤᱨ ᱛᱮ᱾ ᱱᱤᱛᱚᱜ ᱟᱹᱰᱤ ᱡᱟᱹᱥᱛᱤ ᱱᱤᱛᱚᱜ ᱠᱟᱹᱴᱤᱡ ᱠᱟᱹᱴᱤᱡ ᱠᱚᱲᱟ ᱜᱤᱫᱽᱨᱟᱹ ᱠᱚ ᱦᱟᱺᱰᱤ ᱠᱚ ᱧᱩᱭᱮᱫᱟ, ᱵᱤᱲᱤ ᱥᱤᱜᱟᱨᱮᱴ ᱠᱚ ᱧᱩᱭᱮᱫᱟ᱾ ᱟᱨ ᱱᱚᱜᱼᱚ ᱱᱚᱝᱠᱟ ᱠᱷᱟᱹᱛᱤᱨ ᱛᱮ ᱟᱨ ᱟᱹᱰᱤ ᱡᱟᱹᱥᱛᱤ ᱞᱟᱛᱟᱨ ᱥᱮᱫ ᱵᱚᱱ ᱪᱟᱞᱟᱣ ᱤᱫᱤᱜ ᱠᱟᱱᱟ᱾ ᱥᱮ ᱟᱵᱚ ᱵᱚᱱ ᱞᱟᱦᱟᱜ ᱠᱟᱱᱟ, ᱛᱚ ᱞᱟᱦᱟ ᱥᱮᱫ ᱫᱚ ᱵᱚᱱ ᱪᱟᱞᱟᱜ ᱠᱟᱱᱟ, ᱟᱵᱚ ᱛᱟᱭᱱᱚᱢ ᱥᱮᱫ ᱵᱚᱱ ᱪᱟᱞᱟᱜ ᱠᱟᱱᱟ᱾ ᱦᱚᱲ ᱠᱚ ᱞᱟᱦᱟᱜ ᱠᱟᱱᱟ, ᱟᱵᱚ ᱵᱚᱱ ᱛᱟᱭᱱᱚᱢᱚᱜ ᱠᱟᱱᱟ᱾ ᱱᱚᱣᱟ ᱫᱚ ᱧᱮᱞ ᱫᱟᱵᱚᱱ ᱜᱟᱛᱮ ᱠᱚ, ᱱᱤᱭᱟᱹ ᱡᱩᱜᱽ ᱨᱮ ᱱᱚᱝᱠᱟ ᱢᱮᱱᱟᱜ ᱠᱷᱟᱡ, ᱛᱚ ᱦᱤᱡᱩᱜ ᱠᱟᱱ ᱥᱚᱢᱚᱭ ᱨᱮ ᱟᱨᱚ ᱪᱮᱫ ᱞᱮᱠᱟ ᱦᱩᱭᱩᱜᱼᱟ ᱢᱮᱱᱛᱮ᱾ ᱟᱵᱚᱨᱮᱱ ᱜᱤᱫᱽᱨᱟᱹ ᱠᱚ ᱵᱟᱵᱚᱱ ᱥᱟᱢᱡᱷᱟᱣ ᱞᱮᱠᱚ ᱠᱷᱟᱡ ᱥᱮ ᱵᱟᱵᱚᱱ ᱢᱟᱱᱟ ᱵᱟᱨᱚᱱ ᱠᱚ ᱠᱷᱟᱡ, ᱦᱟᱺᱰᱤ ᱧᱩ ᱠᱚ ᱟᱨ ᱵᱤᱲᱤ ᱥᱤᱜᱟᱨᱮᱴ ᱫᱟᱬᱟᱱ ᱠᱚ ᱵᱟᱵᱚᱱ ᱠᱚᱱᱴᱨᱳᱞ ᱞᱮᱠᱚ ᱠᱷᱟᱡ, ᱛᱚ ᱮᱸᱜᱟᱛ ᱟᱯᱟᱛᱟᱜ ᱯᱷᱟᱭᱫᱟ ᱪᱮᱫ ᱠᱟᱱ ᱛᱟᱵᱚᱱᱟ? ᱟᱵᱚ ᱫᱚ ᱦᱟᱺᱰᱤ ᱵᱟᱵᱚᱱ ᱧᱩ ᱦᱚᱪᱚ ᱠᱚ ᱟᱨ ᱠᱚᱱᱴᱨᱳᱞ ᱠᱚᱣᱟ ᱵᱚᱱ, ᱮᱱᱛᱮ ᱵᱟᱠᱷᱟᱡ ᱫᱚ ᱱᱚᱜᱼᱚ ᱱᱚᱝᱠᱟ ᱥᱩᱱᱩᱢ ᱥᱩᱠᱨᱤ ᱞᱮᱠᱟ ᱠᱚ ᱫᱟᱞ ᱜᱚᱡ ᱵᱚᱱᱟ᱾ ᱱᱤᱛᱚᱜ ᱵᱚᱱ ᱧᱮᱞ ᱠᱮᱫᱟ, ᱱᱤᱛᱚᱜ ᱜᱮ ᱱᱤᱭᱟᱹ ᱡᱩᱜᱽ ᱨᱮ ᱟᱡ ᱵᱟᱵᱟᱭ ᱫᱟᱞ ᱜᱚᱡ ᱠᱮᱫᱮᱭᱟ ᱯᱚᱭᱥᱟ ᱠᱷᱟᱹᱛᱤᱨ ᱛᱮ᱾ ᱟᱨ ᱛᱤᱱᱟᱹᱜ ᱦᱩᱭᱩᱜᱼᱟ ᱱᱤᱛᱚᱜ ᱦᱤᱡᱩᱜ ᱠᱟᱱ ᱥᱚᱢᱚᱭ ᱨᱮᱢᱟ ᱟᱹᱰᱤ ᱜᱮ ᱡᱟᱹᱥᱛᱤ ᱟᱨᱚ ᱢᱟᱦᱜᱟ ᱪᱟᱞᱟᱜᱼᱟ᱾ ᱜᱟᱛᱮ ᱠᱚ, ᱵᱩᱡᱽ ᱫᱟᱲᱮᱭᱟᱜ ᱠᱟᱱᱟ ᱵᱚᱱ ᱢᱟᱦᱜᱟᱭ ᱪᱮᱫ ᱞᱮᱠᱟ ᱪᱟᱞᱟᱜ ᱠᱟᱱᱟ, ᱟᱞᱮ ᱠᱚ ᱩᱢᱮᱨ ᱜᱷᱟᱴᱟᱣ ᱤᱫᱤ ᱤᱫᱤ ᱠᱷᱟᱹᱛᱤᱨ ᱛᱮ ᱪᱮᱫ ᱞᱮᱠᱟ ᱱᱤᱛᱚᱜ ᱢᱟᱦᱜᱟᱭ ᱵᱟᱲᱦᱟᱜ ᱠᱟᱱᱟ, ᱵᱩᱡᱷᱟᱹᱣ ᱫᱟᱲᱮᱭᱟᱜ ᱠᱟᱱᱟ ᱵᱚᱱ᱾ ᱟᱨ ᱵᱩᱡᱽ ᱢᱮ, ᱟᱨ ᱩᱱᱠᱩ ᱠᱚ ᱦᱟᱨᱟ ᱵᱩᱨᱩᱜ ᱛᱮ ᱟᱵᱚ ᱦᱟᱲᱟᱢᱚᱜ ᱠᱚᱛᱮ ᱛᱮ ᱪᱮᱫ ᱞᱮᱠᱟ ᱢᱟᱦᱜᱟᱭ ᱵᱟᱲᱦᱟᱜᱼᱟ ᱢᱮᱱᱛᱮ ᱵᱚᱱ ᱵᱩᱡᱽ ᱫᱟᱲᱮᱭᱟᱜ ᱠᱟᱱᱟ᱾ ᱟᱨ ᱱᱚᱝᱠᱟ ᱞᱮᱠᱟᱛᱮ ᱟᱵᱚ ᱛᱮᱦᱮᱧ ᱡᱩᱫᱤ ᱵᱚ ᱜᱤᱫᱽᱨᱟᱹ ᱠᱚᱵᱚᱱ ᱫᱷᱮᱭᱟᱱ ᱠᱚ ᱠᱷᱟᱡ, ᱛᱚ ᱟᱵᱚᱣᱟᱜ ᱪᱮᱫ ᱦᱩᱭᱩᱜᱼᱟ ᱢᱮᱱᱛᱮ ᱵᱟᱲᱟᱭ ᱫᱟᱲᱮᱭᱟᱜᱼᱟ ᱵᱚᱱ᱾ ᱟᱨ ᱱᱚᱣᱟ ᱟᱵᱚ ᱱᱚᱝᱠᱟ ᱥᱤᱢ ᱥᱩᱠᱨᱤ ᱠᱚ ᱫᱟᱞ ᱜᱚᱡ ᱵᱚᱱᱟ᱾ ᱴᱷᱤᱠ ᱜᱟᱛᱮ ᱠᱚ, ᱟᱯᱮ ᱵᱩᱡᱷᱟᱹᱣ ᱫᱟᱲᱮᱭᱟᱜ ᱠᱟᱱᱟ, ᱛᱚ ᱜᱤᱫᱽᱨᱟᱹ ᱠᱚ ᱫᱷᱮᱭᱟᱱ ᱵᱚᱱ ᱮᱢᱟ ᱠᱚᱣᱟ, ᱯᱟᱲᱦᱟᱣ ᱦᱚᱪᱚ ᱠᱚᱣᱟ ᱵᱚᱱ, ᱯᱷᱨᱤ ᱯᱷᱟᱭᱟᱨ ᱠᱚ ᱟᱞᱚᱵᱚᱱ ᱜᱟᱛᱮ ᱦᱚᱪᱚ ᱠᱚᱣᱟ, ᱵᱟᱠᱷᱟᱡ ᱫᱚ ᱯᱷᱨᱤ ᱯᱷᱟᱭᱟᱨ ᱨᱮ ᱵᱩᱡᱽ ᱫᱟᱲᱮᱭᱟᱜᱼᱟ ᱵᱚᱱ ᱢᱳᱵᱟᱭᱤᱞ ᱢᱳᱵᱟᱭᱤᱞ ᱪᱮᱫ ᱞᱮᱠᱟ ᱦᱮᱝᱚᱜᱼᱟ, ᱚᱱᱠᱟ ᱜᱮ ᱢᱟᱭᱤᱱᱰ ᱦᱚᱸ ᱦᱮᱝᱚᱜᱼᱟ᱾ ᱟᱨ ᱚᱱᱟ ᱢᱩᱰ ᱚᱯᱷᱚᱜᱼᱟ, ᱟᱹᱰᱤ ᱡᱟᱹᱥᱛᱤ ᱴᱮᱱᱥᱚᱱ ᱨᱮ ᱪᱟᱞᱟᱜᱼᱟ, ᱟᱨ ᱚᱱᱠᱟᱛᱮ ᱦᱟᱱᱟ ᱱᱟᱣᱟ ᱵᱚᱱ ᱠᱟᱹᱢᱤᱭᱟ᱾ ᱟᱫᱚ ᱚᱱᱟᱛᱮ ᱜᱤᱫᱽᱨᱟᱹ ᱠᱚ ᱟᱹᱰᱤ ᱢᱟᱦᱟᱝᱜᱟ ᱢᱟᱦᱟᱝᱜᱟ ᱢᱳᱵᱟᱭᱤᱞ ᱵᱟᱵᱚᱱ ᱮᱢᱟ ᱠᱚ, ᱟᱨ ᱜᱤᱫᱽᱨᱟᱹ ᱵᱚᱱ ᱫᱷᱮᱭᱟᱱ ᱠᱚ, ᱟᱨ ᱵᱟᱝᱠᱷᱟᱱ 14-15 ᱥᱟᱞ ᱨᱮᱱ ᱫᱚ ᱜᱤᱫᱽᱨᱟᱹ ᱫᱚ ᱚᱱᱟ ᱠᱚ ᱰᱟᱦᱟᱨ ᱨᱮ ᱡᱩᱫᱤ ᱩᱱᱟᱹᱜ ᱥᱚᱢᱚᱭ ᱠᱟᱱ ᱛᱟᱠᱚ ᱜᱮᱭᱟ ᱩᱱᱠᱩᱣᱟᱜ ᱥᱟᱹᱦᱤ ᱰᱟᱦᱟᱨ ᱪᱟᱞᱟᱜ ᱵᱟᱠᱷᱨᱟ᱾ ᱟᱨ ᱱᱤᱛᱚᱜ ᱧᱮᱞ ᱠᱤᱫᱟᱹᱧ ᱱᱚᱣᱟ ᱠᱚᱫᱚ ᱟᱞᱮ ᱟᱰᱮ ᱯᱟᱥᱮ ᱠᱚᱨᱮ ᱦᱚᱸ ᱦᱩᱭ ᱠᱟᱱ ᱜᱮᱭᱟ, ᱵᱚᱞᱮ ᱟᱵᱚ ᱱᱤᱛᱚᱜ ᱜᱤᱫᱽᱨᱟᱹ ᱠᱚ ᱮᱸᱜᱟᱛ ᱥᱮ ᱱᱤᱛᱚᱜ ᱡᱟᱢᱟᱱᱟ ᱨᱮ ᱮᱸᱜᱟᱛ ᱟᱯᱟᱛ ᱥᱟᱱᱟᱢ ᱜᱤᱫᱽᱨᱟᱹ ᱠᱚ ᱢᱤᱞᱟᱹᱣ ᱠᱟᱛᱮ ᱢᱤᱫ ᱴᱷᱮᱡ ᱫᱩᱲᱩᱵ ᱧᱟᱯᱟᱢ ᱠᱟᱛᱮ ᱦᱟᱺᱰᱤ ᱠᱚ ᱧᱩᱭᱮᱫᱟ᱾ ᱱᱚᱣᱟ ᱠᱷᱩᱫ ᱟᱞᱮ ᱚᱲᱟᱜ ᱠᱚᱨᱮᱧ ᱧᱮᱞ ᱠᱟᱫᱟ᱾ ᱜᱟᱛᱮ ᱠᱚ, ᱱᱚᱣᱟ ᱠᱚᱫᱚ ᱟᱹᱰᱤ ᱵᱟᱹᱲᱤᱡ ᱡᱤᱱᱤᱥ ᱤᱧ ᱢᱮᱛᱟᱣᱟᱜ ᱠᱟᱱᱟ᱾ ᱤᱧ ᱫᱚ ᱱᱤᱛ ᱦᱚᱸ ᱟᱹᱣᱨᱤᱧ ᱧᱩᱭ ᱛᱟᱵᱚᱱᱟ, ᱢᱤᱫᱴᱟᱝ ᱱᱟᱥᱟ ᱦᱚᱸ ᱵᱟᱹᱱᱩᱜ ᱛᱤᱧᱟᱹ, ᱮᱱᱛᱮ ᱫᱚ ᱱᱚᱣᱟ ᱨᱮᱭᱟᱜ ᱯᱷᱟᱭᱫᱟ ᱤᱧ ᱧᱮᱞ ᱫᱟᱲᱮᱭᱟᱜ ᱠᱟᱱᱟ ᱪᱮᱫ ᱦᱩᱭᱩᱜ ᱠᱟᱱᱟ ᱢᱮᱱᱛᱮ᱾ ᱴᱷᱤᱠ ᱜᱟᱛᱮ ᱠᱚ, ᱪᱮᱫ ᱡᱟᱹᱥᱛᱤᱧ ᱢᱮᱱᱟ, ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱱᱚᱣᱟ ᱠᱚ ᱡᱤᱱᱤᱥ ᱠᱷᱚᱱ ᱥᱟᱦᱟ ᱵᱚᱱ ᱛᱟᱦᱮᱱᱟ ᱟᱨ ᱟᱵᱚᱣᱟᱜ ᱡᱤᱭᱚᱱ ᱵᱟᱧᱪᱟᱣ, ᱜᱤᱫᱽᱨᱟᱹ ᱵᱚᱱ ᱥᱩᱫᱷᱟᱹᱨ ᱠᱚᱣᱟ ᱟᱨ ᱯᱟᱲᱦᱟᱣ ᱦᱚᱪᱚ ᱠᱚᱣᱟ ᱵᱚᱱ, ᱚᱞ ᱦᱚᱪᱚ ᱠᱚᱣᱟ ᱵᱚᱱ ᱟᱨ ᱢᱚᱡᱽ ᱰᱟᱦᱟᱨ ᱵᱚᱱ ᱩᱫᱩᱜ ᱠᱚᱣᱟ, ᱟᱠᱚᱣᱟᱜ ᱡᱤᱭᱚᱱ ᱡᱟᱯᱚᱱ ᱢᱚᱡᱽ ᱛᱮ ᱦᱩᱭᱩᱜᱼᱟ᱾ ᱯᱚᱭᱥᱟ ᱠᱚᱭ ᱨᱮᱭᱟᱜ ᱡᱟᱹᱨᱩᱲ ᱵᱟᱝ ᱛᱟᱦᱮᱱᱟ᱾ ᱯᱚᱭᱥᱟ ᱡᱩᱫᱤ ᱵᱟᱵᱚᱱ ᱠᱩᱞᱟᱹᱣ ᱫᱟᱲᱮᱭᱟᱜ, ᱪᱮᱫ ᱠᱚ, ᱩᱱᱤ ᱚᱞ ᱯᱟᱲᱦᱟᱣ ᱵᱟᱭ ᱪᱮᱠᱟ ᱞᱮᱠᱷᱟᱡ, ᱛᱚ ᱩᱱᱤ ᱫᱚ ᱪᱮᱫ ᱪᱮᱠᱟᱭᱟ? ᱩᱱᱤ ᱯᱚᱭᱥᱟ ᱤᱱᱠᱚᱢ ᱵᱟᱭ ᱫᱟᱲᱮᱭᱟᱜᱼᱟ᱾ ᱯᱚᱭᱥᱟ ᱤᱱᱠᱚᱢ ᱵᱟᱭ ᱫᱟᱲᱮᱭᱟᱜᱼᱟ, ᱪᱮᱫ ᱪᱮᱠᱟᱭᱟ? ᱞᱟᱥᱴ ᱟᱢ ᱠᱚᱭ ᱢᱮᱭᱟ, ᱵᱟᱢ ᱮᱢ ᱫᱟᱲᱮᱭᱟᱜᱼᱟ ᱟᱢ ᱦᱟᱲᱟᱢ ᱩᱢᱮᱨ ᱨᱮ, ᱛᱚ ᱪᱮᱠᱟ ᱢᱮᱭᱟ? ᱫᱟᱞ ᱜᱚᱡ ᱢᱮᱭᱟ᱾ ᱚᱱᱠᱟ ᱛᱮ ᱦᱩᱭᱩᱜ ᱠᱟᱱᱟ ᱜᱟᱛᱮ ᱠᱚ ᱢᱩᱥᱠᱤᱞᱟᱜ ᱫᱚ᱾ ᱟᱫᱚ ᱚᱱᱟ ᱫᱚ ᱚᱞ ᱯᱟᱲᱦᱟᱣ ᱦᱚᱪᱚ ᱠᱚᱣᱟ ᱵᱚᱱ, ᱵᱩᱫᱽᱫᱷᱤ ᱜᱮᱭᱟᱱ ᱵᱚᱱ ᱮᱢᱟ ᱠᱚᱣᱟ, ᱛᱚ ᱠᱟᱢᱟᱣ ᱠᱷᱩᱫ ᱛᱮ ᱟᱨ ᱪᱮᱫ ᱦᱩᱭᱩᱜᱼᱟ? ᱯᱚᱭᱥᱟ ᱟᱵᱚ ᱵᱟᱠᱚ ᱠᱚᱭ ᱵᱚᱱᱟ ᱟᱨ ᱱᱤᱡᱮᱛᱮ ᱪᱟᱞᱟᱣᱟ ᱵᱟᱱᱟᱣᱟ᱾ ᱴᱷᱤᱠ ᱜᱮᱭᱟ ᱜᱟᱛᱮ ᱠᱚ, ᱪᱮᱫ ᱡᱟᱹᱥᱛᱤᱧ ᱢᱮᱱᱟ, ᱡᱟᱹᱥᱛᱤ ᱵᱷᱤᱰᱤᱭᱳ ᱞᱟᱢᱵᱟᱜ ᱠᱟᱱᱟ, ᱵᱩᱡᱷᱟᱹᱣᱟ ᱚᱱᱟ ᱵᱚᱱ ᱵᱩᱡᱷᱟᱹᱣ ᱟᱵᱚᱱ᱾ ᱟᱨ ᱡᱩᱫᱤ ᱯᱮ ᱠᱩᱥᱤᱭᱟᱜ ᱠᱷᱟᱱ ᱫᱚ ᱞᱟᱭᱤᱠ ᱛᱚᱨᱟᱭ ᱛᱟᱵᱚᱱ ᱯᱮ ᱟᱨ ᱥᱟᱶᱛᱮ ᱥᱟᱵᱥᱠᱨᱟᱭᱤᱵ ᱛᱟᱵᱚᱱ ᱯᱮ᱾ ᱴᱷᱤᱠ ᱜᱮᱭᱟ, ᱟᱪᱪᱷᱟ, ᱛᱮᱦᱮᱧᱟᱜ ᱵᱷᱤᱰᱤᱭᱳ ᱫᱚ ᱤᱱᱠᱟ ᱜᱮ᱾ ᱟᱪᱪᱷᱟ, ᱡᱚᱦᱟᱨ᱾